ᱱᱤᱭᱟᱹ ᱪᱟᱸᱫᱚ ᱨᱮᱭᱟᱜ ᱯᱟᱨᱚᱢᱮᱱ 26 ᱢᱟᱹᱦᱤᱛ ᱦᱤᱞᱳᱜ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟᱣᱟᱜ 25 ᱟᱱᱟᱜ ᱡᱟᱱᱟᱢ ᱢᱟᱦᱟ ᱟᱹᱰᱤ ᱵᱷᱟᱹᱨᱤ ᱵᱷᱚᱨᱚᱢ ᱥᱟᱞᱟᱜ ᱢᱟᱱᱟᱣ ᱯᱟᱞᱟᱣ ᱮᱱᱟ ᱯᱚᱪᱷᱤᱢ ᱵᱟᱝᱞᱟ ᱯᱚᱱᱚᱛ ᱡᱷᱟᱲᱜᱨᱟᱢ ᱡᱮᱞᱟ ᱨᱮᱭᱟᱜ ᱵᱟᱱᱟᱜᱟᱲᱤ ᱨᱮ᱾ ᱚᱱᱟ ᱟᱠᱷᱲᱟ ᱨᱮ ᱥᱮᱱᱴᱨᱟᱞ ᱠᱚᱢᱤᱴᱤ ᱟᱨ ᱯᱚᱱᱚᱛ ᱠᱚᱢᱤᱴᱤ ᱨᱮᱱ ᱟᱹᱭᱩᱨᱤᱭᱟᱹ ᱠᱚ ᱥᱮᱴᱮᱨ ᱠᱚ ᱛᱟᱦᱮᱸ ᱠᱟᱱᱟ᱾ ᱥᱮᱱᱴᱨᱟᱞ ᱠᱚᱢᱤᱴᱤ ᱨᱮᱱ ᱯᱟᱨᱥᱮᱛ ᱢᱟᱱᱚᱛᱟᱱ ᱥᱚᱭᱞᱮᱱ ᱥᱚᱨᱮᱱ, ᱥᱮᱱᱴᱨᱟᱞ ᱠᱚᱢᱤᱴᱤ ᱨᱮᱱ ᱢᱟᱬᱛᱮ ᱥᱩᱛᱨᱮᱛ ᱯᱨᱚᱥᱟᱱᱛᱚ ᱥᱚᱨᱮᱱ, ᱥᱮᱱᱴᱨᱟᱞ ᱠᱚᱢᱤᱴᱤ ᱨᱮᱱ ᱴᱨᱮᱡᱟᱨᱟᱨ ᱢᱟᱱᱚᱛᱟᱱ ᱫᱤᱵᱽᱵᱮᱱᱫᱩ ᱵᱟᱥᱠᱮ, ᱥᱮᱱᱴᱨᱟᱞ ᱠᱚᱢᱤᱴᱤ ᱨᱮᱱ ᱡᱩᱣᱟᱹᱱ ᱢᱟᱰᱣᱟ ᱨᱮᱱ ᱥᱚᱦᱮᱫ ᱢᱚᱦᱮᱱᱫᱨᱚ ᱥᱚᱨᱮᱱ ᱟᱨ ᱯᱚᱱᱚᱛ ᱠᱚᱢᱤᱴᱤ ᱨᱮᱱ ᱯᱟᱨᱥᱮᱛ ᱱᱤᱨᱤᱯᱮᱱ ᱢᱟᱱᱰᱤ ᱥᱟᱶᱛᱮ ᱠᱚᱢᱤᱴᱤ ᱨᱮᱱ ᱥᱟᱱᱟᱢ ᱨᱟᱹᱥᱤᱭᱟᱹ ᱠᱚ᱾ ᱪᱚᱞᱚ ᱮᱱᱠᱷᱟᱱ ᱩᱱᱠᱩᱣᱟᱜ ᱢᱚᱪᱟ ᱠᱷᱚᱱ ᱜᱮ ᱢᱤᱫ ᱵᱟᱨ ᱠᱟᱛᱷᱟ ᱵᱚᱱ ᱟᱸᱡᱚᱢ ᱞᱮᱜᱮ᱾ ᱛᱮᱦᱮᱧ ᱱᱚᱰᱮ ᱡᱷᱟᱲᱜᱨᱟᱢ ᱨᱮᱱᱟᱜ ᱵᱮᱱᱟᱜᱟᱲᱤᱭᱟᱹ ᱨᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱦᱟᱜ 25 ᱟᱱᱟᱜ ᱛᱷᱟᱯᱚᱱ ᱢᱟᱦᱟ ᱨᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱟᱦᱴᱟ ᱠᱷᱚᱱ ᱠᱟᱹᱢᱤ ᱦᱚᱨᱟ ᱠᱚ ᱥᱟᱯᱲᱟᱣ ᱟᱠᱟᱱᱟ᱾ ᱟᱫᱚ ᱱᱚᱰᱮ ᱟᱵᱚ ᱥᱟᱢᱟᱝ ᱨᱮᱵᱚᱱ ᱧᱟᱢ ᱟᱠᱟᱫᱮᱭᱟ ᱢᱟᱱᱚᱛᱟᱱ ᱥᱚᱭᱞᱮᱱ ᱵᱮᱥᱨᱟ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱥᱮᱱᱴᱨᱟᱞ ᱠᱚᱢᱤᱴᱤ ᱨᱮᱱ ᱯᱟᱨᱥᱮᱛ ᱜᱚᱢᱠᱮ᱾ ᱩᱱᱤ ᱥᱟᱞᱟᱜ ᱜᱮ ᱢᱤᱫ ᱵᱟᱨ ᱠᱟᱛᱷᱟ ᱵᱚᱱ ᱛᱷᱩᱛᱤ ᱡᱚᱝᱟ ᱛᱮᱦᱮᱧᱟᱜ ᱥᱟᱹᱜᱩᱱ ᱢᱟᱦᱟ ᱤᱫᱤ ᱠᱟᱛᱮ᱾ ᱜᱚᱢᱠᱮ, ᱛᱮᱦᱮᱧ ᱡᱚᱦᱟᱨ ᱜᱮ᱾ ᱡᱚᱦᱟᱨ ᱜᱮ᱾ ᱛᱮᱦᱮᱧ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ 25 ᱟᱱᱟᱜ ᱡᱟᱱᱟᱢ ᱢᱟᱦᱟ ᱥᱮ ᱛᱷᱟᱯᱚᱱ ᱢᱟᱦᱟ, ᱱᱚᱣᱟ ᱛᱷᱟᱯᱚᱱ ᱢᱟᱦᱟ ᱨᱮ ᱪᱮᱫ ᱠᱚ ᱠᱟᱹᱢᱤ ᱦᱚᱨᱟ ᱵᱚᱱ ᱥᱟᱯᱲᱟᱣ ᱟᱠᱟᱫᱟ, ᱱᱚᱣᱟ ᱦᱩᱰᱤᱧ ᱢᱟᱪᱷᱟ ᱠᱟᱹᱴᱤᱡ ᱮᱢ ᱞᱟᱹᱭ ᱠᱮᱭᱟ? ᱛᱮᱦᱮᱧ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ 25 ᱟᱱᱟᱜ ᱛᱷᱟᱯᱚᱱ ᱢᱟᱦᱟ ᱡᱷᱟᱲᱜᱨᱟᱢ ᱨᱮᱱᱟᱜ ᱱᱚᱣᱟ ᱵᱮᱱᱟᱜᱟᱲᱤᱭᱟᱹ ᱰᱟᱹᱦᱤ ᱨᱮ ᱦᱮᱰ ᱚᱯᱷᱤᱥ ᱯᱟᱹᱴᱷᱩᱣᱟᱹ ᱵᱟᱠᱷᱳᱞ, ᱱᱚᱣᱟ ᱯᱟᱹᱴᱷᱩᱣᱟᱹ ᱵᱟᱠᱷᱳᱞ ᱨᱮᱜᱮ ᱛᱮᱦᱮᱧᱟᱜ ᱠᱟᱹᱢᱤ ᱦᱚᱨᱟ, ᱛᱷᱟᱯᱚᱱ ᱢᱟᱦᱟ ᱨᱮᱱᱟᱜ ᱡᱟᱦᱟᱸ ᱠᱟᱹᱢᱤ ᱦᱚᱨᱟ, ᱚᱱᱟ ᱥᱟᱵ ᱥᱟᱹᱛ ᱟᱠᱟᱱᱟ᱾ ᱛᱚ ᱡᱷᱟᱲᱜᱨᱟᱢ ᱨᱮᱱᱟᱜ ᱡᱟᱦᱟᱸ ᱵᱮᱱᱟᱜᱟᱲᱤᱭᱟᱹ ᱦᱮᱰ ᱚᱯᱷᱤᱥ ᱯᱟᱹᱴᱷᱩᱣᱟᱹ ᱵᱟᱠᱷᱳᱞ, ᱟᱨ ᱱᱚᱣᱟ ᱪᱷᱟᱲᱟ ᱦᱚᱸ ᱵᱤᱵᱷᱤᱱᱱᱚ ᱡᱟᱭᱜᱟ ᱨᱮ ᱛᱷᱟᱯᱚᱱ ᱢᱟᱦᱟ ᱢᱟᱱᱟᱜ ᱠᱟᱱᱟ᱾ ᱟᱥᱟᱢ ᱨᱮ ᱥᱟᱶ ᱥᱟᱶᱛᱮ ᱯᱚᱥᱪᱤᱢ ᱵᱟᱝᱞᱟ ᱯᱚᱱᱚᱛ ᱨᱮᱱᱟᱜ ᱵᱮᱥ ᱠᱤᱪᱷᱩ ᱡᱟᱭᱜᱟ ᱨᱮ ᱱᱚᱣᱟ ᱛᱷᱟᱯᱚᱱ ᱢᱟᱦᱟ ᱯᱟᱹᱴᱷᱩᱣᱟᱹ ᱜᱟᱶᱛᱟᱣᱟᱜ ᱢᱟᱱᱟᱜ ᱠᱟᱱᱟ᱾ ᱟᱨ ᱱᱚᱣᱟ ᱯᱟᱹᱴᱷᱩᱣᱟᱹ ᱵᱟᱠᱷᱳᱞ ᱨᱮᱫᱚ ᱛᱮᱦᱮᱧ ᱯᱷᱩᱴᱵᱚᱞ ᱠᱷᱮᱞ ᱛᱟᱞᱟ ᱛᱟᱞᱟᱛᱮ ᱱᱚᱣᱟ ᱛᱷᱟᱯᱚᱱ ᱢᱟᱦᱟ ᱤᱫᱤ ᱠᱟᱛᱮ ᱟᱨ ᱯᱟᱹᱴᱷᱩᱣᱟᱹ ᱠᱚᱴᱷᱮᱱ ᱢᱤᱫ ᱵᱟᱨ ᱠᱟᱛᱷᱟ ᱞᱟᱹᱭ ᱟᱬᱛᱤ ᱥᱟᱶ ᱥᱟᱶᱛᱮ ᱠᱤᱪᱷᱩ ᱠᱟᱹᱢᱤ ᱦᱚᱨᱟ ᱠᱚ ᱛᱮᱦᱮᱧ ᱥᱟᱯᱲᱟᱣ ᱟᱠᱟᱱᱟ ᱵᱷᱮᱜᱟᱨ ᱵᱷᱮᱜᱟᱨ ᱴᱷᱟᱶ ᱨᱮ᱾ ᱪᱮᱫ ᱞᱮᱠᱟᱱᱟᱜ ᱠᱟᱹᱢᱤ ᱦᱚᱨᱟ ᱥᱟᱯᱲᱟᱣ ᱟᱠᱟᱱᱟ ᱜᱚᱢᱠᱮ, ᱠᱟᱹᱴᱤᱡ ᱮᱢ ᱞᱟᱹᱭ ᱞᱮᱠᱷᱟᱱ? ᱦᱮᱸ, ᱠᱟᱹᱢᱤ ᱦᱚᱨᱟ ᱵᱚᱞᱛᱮ ᱱᱚᱜᱼᱚᱭ ᱡᱮᱢᱚᱱ ᱯᱟᱹᱴᱷᱩᱣᱟᱹ ᱠᱚ ᱵᱤᱵᱷᱤᱱᱱᱚ ᱠᱚᱞᱮᱡᱽ ᱵᱤᱫᱽᱫᱟᱹᱜᱟᱲ ᱠᱷᱚᱱ ᱠᱚ ᱥᱮᱞᱮᱫ ᱟᱠᱟᱱᱟ ᱛᱮᱦᱮᱧᱟᱜ ᱡᱟᱦᱟᱸ ᱯᱷᱩᱴᱵᱚᱞ ᱠᱷᱮᱞ, ᱱᱚᱣᱟ ᱰᱟᱹᱦᱤ ᱨᱮ ᱯᱷᱩᱴᱵᱚᱞ ᱠᱷᱮᱞ, ᱡᱩᱣᱟᱹᱱ ᱠᱚ ᱱᱚᱣᱟ ᱯᱷᱩᱴᱵᱚᱞ ᱠᱷᱮᱞᱳᱰ ᱨᱮ ᱥᱮᱞᱮᱫ ᱛᱟᱞᱟᱛᱮ ᱟᱠᱚ ᱚᱞᱚᱜ ᱯᱟᱲᱦᱟᱜ ᱥᱟᱶ ᱥᱟᱶᱛᱮ ᱱᱚᱰᱮ ᱠᱚ ᱥᱮᱞᱮᱫᱚᱜ ᱠᱟᱱᱟ ᱟᱨ ᱟᱠᱚᱣᱟᱜ ᱚᱞᱚᱜ ᱯᱟᱲᱦᱟᱜ ᱮᱵᱚᱝ ᱟᱠᱚᱣᱟᱜ ᱡᱟᱦᱟᱸ ᱢᱟᱱᱮ ᱢᱚᱱᱮ ᱡᱤᱣᱤ ᱛᱮ ᱞᱟᱯᱷᱟᱝ ᱥᱮᱫ ᱞᱟᱦᱟᱜ ᱞᱟᱹᱜᱤᱫ ᱟᱨ ᱡᱟᱦᱟᱸ ᱠᱚ ᱫᱚᱨᱠᱟᱨᱚᱜᱼᱟ ᱯᱟᱲᱦᱟᱣ ᱥᱟᱶ ᱥᱟᱶᱛᱮ ᱠᱷᱮᱞᱳᱰ, ᱚᱱᱟ ᱥᱟᱶ ᱥᱟᱶᱛᱮ ᱜᱟᱞᱢᱟᱨᱟᱣ ᱠᱚ ᱱᱚᱣᱟ ᱫᱤᱱ ᱨᱮ ᱥᱟᱯᱲᱟᱣ ᱟᱠᱟᱱᱟ᱾ ᱯᱚᱱᱰᱤᱛ ᱨᱚᱜᱷᱩᱱᱟᱛᱷ ᱢᱩᱨᱢᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱚᱱᱰᱤᱛ ᱨᱚᱜᱷᱩᱱᱟᱛᱷ ᱢᱩᱨᱢᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱛᱮᱦᱮᱧᱟᱜ ᱠᱟᱹᱢᱤ ᱦᱚᱨᱟ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱛᱮᱦᱮᱧᱟᱜ ᱠᱟᱹᱢᱤ ᱦᱚᱨᱟ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱟᱫᱚ ᱵᱟᱵᱚᱱ ᱵᱟᱛᱟᱣᱟ᱾ ᱟᱹᱛᱩ ᱫᱤᱥᱚᱢ ᱵᱚᱱ ᱦᱟᱛᱟᱣᱟ᱾ ᱟᱫᱚ ᱵᱟᱵᱚᱱ ᱵᱟᱛᱟᱣᱟ᱾ ᱟᱹᱛᱩ ᱫᱤᱥᱚᱢ ᱵᱚᱱ ᱦᱟᱛᱟᱣᱟ᱾ ᱯᱟᱹᱨᱥᱤ ᱢᱟᱦᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱟᱹᱨᱥᱤ ᱢᱟᱦᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱚᱞ ᱛᱟᱢ ᱯᱟᱹᱨᱥᱤ ᱛᱟᱢ᱾ ᱫᱚᱦᱚᱭ ᱛᱟᱢ, ᱫᱚᱦᱚᱭ ᱛᱟᱢ᱾ ᱚᱞ ᱛᱟᱢ ᱯᱟᱹᱨᱥᱤ ᱛᱟᱢ᱾ ᱫᱚᱦᱚᱭ ᱛᱟᱢ, ᱫᱚᱦᱚᱭ ᱛᱟᱢ᱾ ᱛᱮᱦᱮᱧᱟᱜ ᱠᱟᱹᱢᱤ ᱦᱚᱨᱟ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱛᱮᱦᱮᱧᱟᱜ ᱠᱟᱹᱢᱤ ᱦᱚᱨᱟ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱥᱚᱛ ᱥᱚᱦᱤᱫᱮᱨ ᱨᱚᱠᱛᱚ হবে না তো ব্যর্থ। ᱥᱚᱛ ᱥᱚᱦᱤᱫᱮᱨ ᱨᱚᱠᱛᱚ হবে না তো ব্যর্থ। ᱯᱚᱪᱷᱤᱢ ᱵᱟᱝᱞᱟ ᱯᱚᱱᱚᱛ ᱯᱩᱨᱩᱵ ᱢᱮᱫᱤᱱᱯᱩᱨ ᱡᱮᱞᱟ ᱛᱩᱢᱞᱩᱠ ᱨᱟᱹᱥᱠᱟᱹ ᱢᱚᱦᱚᱞᱟᱜ ᱥᱟᱹᱦᱤ ᱡᱩᱦᱤᱛᱮ ᱟᱹᱰᱤ ᱵᱷᱟᱹᱨᱤ ᱵᱷᱚᱨᱚᱢ ᱥᱟᱞᱟᱜ ᱯᱟᱹᱨᱥᱤ ᱡᱤᱛᱠᱟᱹᱨ ᱢᱟᱦᱟ ᱫᱚᱠᱚ ᱢᱟᱱᱟᱣ ᱯᱟᱞᱟᱣ ᱟᱠᱟᱫᱟ᱾ ᱯᱟᱹᱨᱥᱤ ᱡᱤᱛᱠᱟᱹᱨ ᱪᱤᱨᱮ ᱦᱤᱯᱤᱲ ᱠᱮᱫᱟ ᱨᱟᱹᱥᱠᱟᱹ ᱢᱚᱦᱚᱞ ᱨᱮᱱ ᱯᱟᱨᱥᱮᱛ ᱢᱟᱱᱚᱛᱟᱱ ᱫᱮᱵᱮᱱᱫᱨᱚᱱᱟᱛᱷ ᱦᱮᱢᱵᱨᱚᱢ᱾ ᱥᱟᱱᱛᱟᱲᱤ ᱡᱟᱹᱛᱤᱭᱟᱹᱨᱤ ᱥᱮᱨᱮᱧ ᱫᱮᱵᱚᱱ ᱛᱤᱸᱜᱩᱱ ᱟᱹᱫᱤᱵᱟᱹᱥᱤ ᱵᱤᱨ ᱫᱚ ᱥᱮᱨᱮᱧ ᱛᱟᱞᱟᱛᱮ ᱟᱠᱷᱲᱟ ᱫᱚᱠᱚ ᱥᱟᱹᱜᱩᱱ ᱩᱰᱷᱟᱹᱣ ᱠᱮᱫᱟ᱾ ᱡᱤᱛᱠᱟᱹᱨ ᱢᱟᱦᱟ ᱟᱠᱷᱲᱟ ᱨᱮ ᱯᱟᱹᱨᱥᱤ ᱞᱟᱲᱟᱣᱱᱟᱜ ᱨᱮᱭᱟᱜ ᱱᱟᱜᱟᱢ ᱚᱲᱮ ᱚᱲᱯᱟᱛᱮ ᱞᱟᱹᱭ ᱥᱚᱫᱚᱨ ᱠᱮᱫᱟ ᱥᱤᱵᱨᱟᱢ ᱢᱩᱨᱢᱩ ᱜᱚᱢᱠᱮ᱾ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱠᱟᱱᱛᱚ ᱥᱚᱨᱮᱱ, ᱯᱷᱩᱞᱪᱟᱸᱫᱽ ᱦᱟᱸᱥᱫᱟ, ᱵᱟᱥᱚᱠᱤ ᱢᱟᱱᱰᱤ, ᱛᱩᱢᱞᱩᱠ ᱱᱟᱜᱟᱨ ᱯᱟᱨᱜᱟᱱᱟ ᱵᱟᱵᱟ ᱵᱤᱨᱮᱱᱫᱨᱚᱱᱟᱛᱷ ᱦᱮᱢᱵᱨᱚᱢ ᱜᱚᱢᱠᱮ ᱮᱢᱟᱱ᱾ ᱱᱚᱰᱮ ᱵᱚᱱ ᱧᱮᱞ ᱫᱟᱲᱮᱭᱟᱜ ᱠᱟᱱᱟ, ᱟᱵᱚ ᱦᱚᱨ ᱠᱷᱚᱱᱟᱜ ᱱᱟᱦᱟᱜ ᱞᱟᱛᱟᱨ ᱱᱚᱣᱟ ᱯᱟᱠᱟ ᱫᱚ ᱱᱟᱦᱟᱜ ᱫᱷᱟᱥᱠᱟᱣ ᱠᱟᱱᱟ ᱱᱟᱦᱟᱜ᱾ ᱩᱲᱤᱥᱥᱟ ᱯᱚᱱᱚᱛ ᱵᱟᱞᱮᱥᱚᱨ ᱡᱮᱞᱟ ᱥᱚᱫᱚᱨ ᱵᱟᱞᱮᱥᱚᱨ ᱵᱞᱚᱠ ᱟᱣᱛᱟ ᱨᱮ ᱢᱮᱱᱟᱜ ᱵᱟᱨᱢᱟᱲᱤᱭᱟ ᱟᱛᱳ ᱵᱚᱞᱚᱱ ᱯᱟᱠᱟ ᱦᱚᱨ ᱫᱚ ᱫᱷᱟᱥᱟᱣ ᱨᱟᱹᱯᱩᱫ ᱟᱠᱟᱱᱟ᱾ ᱟᱛᱳ ᱦᱚᱲ ᱵᱚᱞᱚᱱ ᱩᱰᱩᱝ ᱨᱮ ᱟᱹᱰᱤ ᱚᱥᱩᱵᱤᱫᱷᱟ ᱨᱮ ᱢᱮᱱᱟᱜ ᱠᱚᱣᱟ᱾ ᱥᱟᱱᱛᱟᱲᱤ ᱱᱤᱭᱩᱡᱽ ᱛᱟᱞᱟᱛᱮ ᱩᱱᱠᱩ ᱥᱚᱨᱠᱟᱨ ᱴᱷᱮᱱ ᱠᱚ ᱱᱮᱦᱚᱨ ᱟᱠᱟᱱᱟ ᱡᱮ ᱞᱚᱜᱚᱱ ᱢᱟᱪᱷᱟ ᱟᱛᱳ ᱵᱚᱞᱚᱱ ᱦᱚᱨ ᱠᱚ ᱥᱟᱹᱨᱭᱟᱹᱣ ᱢᱟ, ᱵᱟᱝᱠᱷᱟᱱ ᱵᱷᱳᱴ ᱠᱚ ᱵᱚᱭᱠᱚᱴᱟ᱾ ᱱᱩᱭ ᱱᱤᱛᱚᱜ ᱯᱮ ᱧᱮᱞ ᱫᱟᱲᱮᱭᱟᱜ ᱠᱟᱱᱟ, ᱚᱴᱳ ᱵᱟᱞᱟ ᱱᱟᱦᱟᱜ ᱱᱚᱰᱮ ᱟᱹᱰᱤ ᱠᱚᱥᱴᱚ ᱛᱮ ᱱᱟᱦᱟᱜ ᱪᱟᱞᱟᱜ ᱠᱟᱱᱟ ᱱᱟᱦᱟᱜ᱾ ᱢᱟᱱᱮ ᱱᱚᱰᱮ ᱛᱤᱱᱟᱹᱜ ᱠᱚᱥᱴᱚ ᱱᱟᱦᱟᱜ ᱱᱚᱰᱮ ᱯᱟᱲᱟᱣ ᱠᱟᱱᱟ ᱱᱩᱭ ᱚᱴᱳ ᱵᱟᱞᱟ, ᱱᱚᱰᱮ ᱱᱟᱦᱟᱜ ᱵᱚᱱ ᱧᱮᱞ ᱫᱟᱲᱮᱭᱟᱭ ᱠᱟᱱᱟ ᱱᱩᱭ ᱱᱟᱦᱟᱜ᱾ ᱱᱚᱰᱮ ᱧᱮᱞ ᱯᱮ ᱱᱟᱦᱟᱜ ᱛᱤᱱᱟᱹᱜ ᱠᱚᱥᱴᱚ᱾ ᱟᱨ ᱱᱚᱣᱟ ᱦᱚᱨ ᱪᱟᱞᱟᱜ ᱠᱟᱱᱟ ᱯᱩᱨᱟᱹ ᱟᱹᱰᱤ ᱚᱦᱚᱨᱥᱟ ᱯᱮ ᱧᱮᱞᱮᱜᱼᱟ᱾ ᱦᱟᱱᱛᱮ ᱠᱟᱹᱴᱤᱡ ᱫᱮᱠᱷᱟᱣ ᱵᱤᱱ ᱠᱮᱢᱮᱨᱟᱢᱮᱱ᱾ ᱱᱚᱰᱮ ᱚᱴᱳ ᱪᱟᱞᱟᱜ ᱦᱚᱸ ᱱᱚᱣᱟ ᱯᱩᱨᱟᱹ ᱟᱹᱰᱤ ᱦᱚᱭᱨᱟᱱ ᱠᱟᱱᱟ ᱱᱟᱦᱟᱜ ᱱᱚᱰᱮ ᱫᱚ᱾ ᱟᱹᱵᱤᱱᱟᱜ ᱧᱩᱛᱩᱢ? ᱠᱚᱱᱴᱟ ᱢᱟᱹᱡᱷᱤ᱾ ᱟᱫᱚ ᱜᱚᱢᱠᱮ, ᱪᱮᱫ ᱞᱮᱠᱟ ᱦᱚᱨ ᱛᱟᱦᱮᱸ ᱞᱮᱱᱟ ᱞᱟᱹᱭ ᱵᱤᱱ ᱥᱮ? ᱦᱟᱥᱟ ᱦᱚᱨ ᱛᱟᱦᱮᱸ ᱠᱟᱱᱟ᱾ ᱟᱡᱤᱠᱮ 3 ᱵᱚᱨᱥᱚ ᱠᱮ 2 ᱵᱚᱨᱥᱚ ᱦᱩᱭᱮᱱᱟ, ᱱᱚᱜᱼᱚ ᱱᱚᱝᱠᱟ ᱵᱷᱟᱸᱜᱟᱲ ᱪᱟᱵᱟ ᱟᱠᱟᱱᱟ᱾ ᱟᱫᱚ ᱪᱮᱫ? ᱟᱫᱚ ᱜᱚᱢᱠᱮ, ᱪᱮᱫ ᱞᱮᱠᱟ ᱯᱮ ᱞᱟᱹᱭᱟ? ᱟᱫᱚ ᱵᱷᱳᱴ ᱯᱮ ᱮᱢᱟ ᱠᱚᱣᱟ ᱥᱮ ᱵᱟᱝ ᱥᱚᱨᱠᱟᱨ? ᱦᱮᱸ? ᱥᱚᱨᱠᱟᱨ ᱵᱷᱳᱴ ᱯᱮ ᱮᱢᱟ ᱠᱚᱣᱟ ᱥᱮ ᱵᱟᱝᱟ? ᱥᱚᱨᱠᱟᱨ ᱵᱷᱳᱴ ᱡᱩᱫᱤ ᱱᱚᱣᱟ ᱥᱚᱲᱚᱠ ᱵᱟᱠᱚ ᱛᱮᱭᱟᱨᱟ, ᱟᱞᱮ ᱵᱟᱞᱮ ᱮᱢᱟ ᱠᱚᱣᱟ, ᱠᱟᱛᱷᱟ ᱜᱮ ᱪᱟᱵᱟᱜᱼᱟ᱾ ᱱᱚᱣᱟ ᱢᱟᱲᱟᱝ ᱨᱮ ᱥᱚᱨᱠᱟᱨ ᱠᱚ ᱦᱮᱡ ᱞᱮᱱᱟ ᱥᱮ ᱵᱟᱝ? ᱥᱚᱨᱠᱟᱨ ᱢᱟᱠᱚ ᱦᱤᱡᱩᱜ ᱠᱟᱱ ᱠᱚ, ᱪᱟᱞᱟᱜ ᱠᱟᱱ ᱠᱚ, ᱛᱟᱠᱟᱱ ᱢᱮᱱᱟ, ᱦᱚᱸ ᱠᱚ ᱫᱮᱵᱟ, ᱠᱚ ᱫᱮᱵᱟ, ᱢᱮᱱᱟ, ᱟᱞᱮ ᱠᱟᱹᱢᱤᱭᱟᱞᱮ᱾ ᱠᱟᱹᱢᱤᱭᱮᱫ ᱜᱮᱠᱚ, ᱟᱨ ᱪᱮᱫ ᱱᱚᱝᱠᱟ ᱠᱚ ᱵᱷᱩᱞᱟᱹᱣᱮᱫ ᱞᱮᱭᱟ, ᱟᱫᱚ ᱪᱮᱫ ᱞᱮ ᱢᱮᱱᱟ? ᱮᱠᱟ ᱵᱷᱩᱞᱟᱹ ᱵᱷᱩᱞᱤ ᱠᱟᱛᱮ ᱱᱚᱜᱼᱚᱭ ᱱᱤᱛ ᱯᱚᱨᱡᱚᱱᱛᱚ ᱵᱟᱝ ᱦᱩᱭᱩᱜ ᱠᱟᱱᱟ᱾ ᱮᱠᱟ ᱱᱚᱝᱠᱟ ᱚᱵᱚᱥᱛᱷᱟ ᱨᱮ ᱢᱮᱱᱟᱜ ᱞᱮᱭᱟ ᱟᱞᱮ᱾ ᱟᱨ ᱡᱟᱦᱮᱨ ᱜᱟᱲ ᱦᱚᱸ ᱫᱟᱜ ᱨᱮ ᱯᱟᱨᱟᱜ ᱠᱟᱱᱟ᱾ ᱟᱨ ᱡᱟᱦᱮᱨ ᱜᱟᱲ ᱦᱚᱸ ᱵᱟᱝ ᱯᱮᱨᱮᱡᱚᱜ ᱠᱟᱱᱟ᱾ ᱱᱚᱣᱟ ᱫᱟᱜ ᱫᱟᱨᱟᱭ ᱛᱮ ᱚᱠᱟ ᱥᱮᱱ ᱛᱮᱢ ᱦᱟᱥᱟᱢ ᱟᱹᱜᱩᱭᱟ? ᱵᱟᱝ ᱛᱮᱭᱟᱨᱚᱜᱼᱟ ᱠᱤ ᱡᱩᱫᱤ ᱵᱟᱝ ᱠᱚᱢᱯᱞᱤᱴᱚᱜᱼᱟ, ᱛᱟᱦᱚᱞᱮ ᱟᱞᱮ ᱵᱷᱳᱴ ᱵᱟᱞᱮ ᱮᱢᱚᱜᱼᱟ᱾ ᱧᱮᱞ ᱢᱟᱯᱮ ᱧᱮᱞ ᱤᱫᱤᱭᱮᱫ ᱜᱮᱭᱟ᱾ ᱛᱚᱵᱮ ᱯᱮ ᱦᱟᱱᱟ ᱢᱩᱪᱟᱹᱫ ᱠᱷᱚᱱ ᱱᱚᱣᱟ ᱢᱩᱪᱟᱹᱫ ᱜᱚᱴᱟ ᱵᱤᱱ ᱫᱟᱬᱟ ᱠᱮᱜᱼᱟ ᱵᱤᱱ, ᱧᱮᱞ ᱠᱮᱫ ᱜᱮᱭᱟ ᱵᱤᱱ᱾ ᱛᱚᱵᱮ ᱫᱚ ᱱᱚᱣᱟ ᱠᱚ ᱡᱩᱫᱤ ᱯᱮ ᱡᱩᱛᱨᱟᱹᱣ ᱟᱞᱮ ᱠᱷᱟᱱ, ᱠᱚᱨᱟᱣ ᱟᱞᱮ ᱠᱷᱟᱱ, ᱛᱚᱵᱮ ᱫᱚ ᱟᱯᱮ ᱴᱷᱮᱱ ᱥᱮᱴᱮᱨᱚᱜᱼᱟ ᱱᱟᱦᱟᱜ ᱟᱞᱮᱭᱟᱜ ᱡᱤᱱᱤᱥ, ᱟᱨ ᱵᱟᱝᱠᱷᱟᱱ ᱵᱟᱝ ᱥᱮᱴᱮᱨᱚᱜᱼᱟ᱾ ᱪᱮᱫ ᱫᱚ ᱵᱟᱝ ᱥᱮᱴᱮᱨᱚᱜᱼᱟ? ᱵᱷᱳᱴ, ᱵᱷᱳᱴ ᱵᱟᱞᱮ ᱮᱢᱟ ᱯᱮᱭᱟ᱾ ᱛᱤᱱᱟᱹᱜ ᱯᱮ ᱠᱚᱥᱴᱚᱜ ᱠᱟᱱᱟ ᱱᱚᱣᱟ ᱦᱚᱨ ᱦᱤᱡᱩᱜ? ᱟᱹᱰᱤ ᱠᱚᱥᱴᱚ, ᱟᱹᱰᱤ ᱠᱚᱥᱴᱚ᱾ ᱢᱤᱫᱴᱟᱝ ᱨᱩᱜᱤ, ᱢᱤᱫᱴᱟᱝ ᱵᱟᱞᱮ ᱜᱤᱫᱽᱨᱟᱹ ᱦᱚᱸ ᱵᱟᱞᱮ ᱤᱫᱤ ᱫᱟᱲᱮᱭᱟᱭ ᱠᱟᱱᱟ᱾ ᱢᱤᱫᱴᱟᱝ ᱦᱟᱲᱟᱢ ᱵᱩᱲᱦᱤ ᱠᱚ ᱨᱩᱣᱟᱹ ᱦᱟᱹᱥᱩᱜ ᱠᱟᱱᱟ, ᱩᱱᱠᱩ ᱦᱚᱸ ᱵᱟᱞᱮ ᱤᱫᱤ ᱫᱟᱲᱮᱭᱟᱠᱚ ᱠᱟᱱᱟ᱾ ᱢᱤᱫᱴᱟᱝ ᱰᱮᱞᱤᱵᱷᱟᱨᱤ ᱜᱮ ᱦᱚᱴᱟᱥ ᱢᱟᱛᱨᱮ ᱦᱩᱭᱩᱜ ᱛᱟᱭᱟ ᱱᱚᱝᱠᱟ ᱨᱩᱣᱟᱹ ᱦᱟᱹᱥᱩ, ᱩᱱᱤ ᱦᱚᱸ ᱵᱟᱞᱮ ᱤᱫᱤ ᱫᱟᱲᱮᱭᱟᱭ ᱠᱟᱱᱟ᱾ ᱜᱟᱹᱰᱤ ᱜᱮ ᱢᱤᱫᱴᱟᱝ ᱱᱚᱰᱮ ᱜᱮ ᱵᱟᱝ ᱵᱚᱞᱚᱱᱟ᱾ ᱪᱮᱫ ᱛᱮᱯᱮ ᱤᱫᱤᱭᱮᱫ ᱠᱚᱣᱟ? ᱯᱟᱨᱠᱚᱢ ᱛᱮ᱾ ᱯᱟᱨᱠᱚᱢ ᱛᱮ ᱦᱟᱱᱟ ᱵᱚᱲᱚ ᱞᱟᱭᱤᱱ ᱞᱮ ᱨᱟᱠᱟᱵ ᱞᱮᱠᱚ ᱮᱱᱟ, ᱦᱟᱱᱟ ᱞᱟᱭᱤᱱ, ᱛᱚᱵᱮ ᱮᱱᱟ ᱦᱟᱸᱰᱮ ᱞᱮ ᱞᱟᱫᱮ ᱠᱟᱛᱮ ᱞᱮ ᱦᱟᱱᱟ ᱵᱚᱥᱛᱟ ᱵᱟᱡᱟᱨ, ᱚᱠᱟᱨᱮ ᱵᱟᱹᱨᱤᱯᱟᱫᱟ, ᱚᱠᱟᱨᱮ ᱵᱟᱞᱮᱥᱚᱨ, ᱚᱠᱟᱨᱮ ᱠᱚᱴᱚᱠ, ᱵᱷᱩᱵᱽᱱᱮᱥᱚᱨ, ᱫᱤᱞᱞᱤ, ᱵᱚᱢᱵᱮ, ᱚᱱᱛᱮ ᱞᱮ ᱤᱫᱤᱭᱮᱫ ᱠᱚᱣᱟ᱾ ᱛᱤᱥ ᱠᱷᱚᱱᱟᱜ ᱱᱚᱣᱟ ᱦᱚᱨ ᱠᱷᱟᱨᱟᱯ ᱠᱟᱱᱟ? ᱦᱚᱨ ᱠᱷᱟᱨᱟᱯ ᱮᱱᱟ ᱦᱚᱸ 4 ᱵᱚᱨᱥᱚ ᱠᱷᱚᱱᱟᱜ᱾ 4 ᱵᱚᱨᱥᱚ ᱠᱷᱚᱱᱟᱜ ᱦᱚᱨ 4 ᱵᱚᱨᱥᱚ ᱠᱷᱚᱱᱟᱜ ᱦᱚᱨ ᱠᱷᱟᱨᱟᱯ ᱠᱟᱱᱟ ᱯᱩᱨᱟᱹ᱾ ᱦᱳᱭ᱾ ᱟᱫᱚ ᱱᱚᱣᱟ ᱴᱚᱞᱟ ᱨᱮ ᱛᱤᱱᱟᱹᱜ ᱦᱚᱲ ᱢᱮᱱᱟᱜ ᱯᱮᱭᱟ? ᱱᱚᱣᱟ ᱴᱚᱞᱟ ᱨᱮ ᱦᱚᱲ ᱢᱮᱱᱟᱜ ᱞᱮᱭᱟ 22-23 ᱞᱳᱠᱟᱞᱮ, ᱱᱚᱣᱟ ᱴᱚᱞᱟ ᱨᱮᱫᱚ᱾ ᱥᱚᱝᱠᱷᱟ ᱨᱮᱫᱚ ᱞᱮ, ᱚᱲᱟᱜ ᱫᱚ ᱤᱱᱟᱹᱝ ᱛᱟᱞᱮᱭᱟ ᱱᱟᱦᱟᱜ᱾ 50-55 ᱵᱷᱤᱛᱤᱨ᱾ ᱦᱚᱲ ᱫᱚ ᱦᱟᱸᱜ ᱞᱮ ᱰᱷᱮᱨ ᱜᱮᱭᱟ, ᱦᱚᱲ ᱜᱚᱬᱚᱱᱟ ᱨᱮᱫᱚ᱾ ᱦᱳᱭ᱾ ᱟᱨ ᱪᱮᱫ ᱞᱮᱠᱟ ᱚᱵᱚᱥᱛᱟ ᱨᱮ ᱢᱮᱱᱟᱜ ᱛᱟᱯᱮᱭᱟ? ᱡᱟᱦᱮᱨ ᱫᱚ ᱟᱹᱰᱤ ᱠᱷᱟᱨᱟᱯ ᱨᱮ ᱢᱮᱱᱟᱜ ᱛᱟᱞᱮᱭᱟ, ᱵᱚᱸᱜᱟ ᱵᱩᱨᱩ ᱵᱟᱞᱮ ᱵᱚᱸᱜᱟ ᱵᱩᱨᱩ ᱫᱟᱲᱮᱭᱟᱜ ᱠᱟᱱᱟ᱾ ᱦᱚᱴᱚᱜ ᱦᱟᱛᱞᱟᱜ ᱫᱟᱜ, ᱴᱷᱟᱹᱠᱩᱨ ᱠᱚ ᱡᱟᱦᱟᱸ ᱞᱮ ᱟᱹᱜᱩᱭᱮᱫ ᱠᱚᱣᱟ, ᱵᱚᱸᱜᱟ ᱵᱩᱨᱩᱜ ᱠᱟᱱ ᱜᱮᱭᱟᱞᱮ ᱚᱵᱚᱥᱥᱚ, ᱫᱟᱜ ᱠᱚ ᱟᱸᱡᱮᱫ ᱵᱟᱲᱟ ᱠᱟᱛᱮᱫ᱾ ᱟᱨᱦᱚᱸ ᱱᱚᱜᱼᱚᱭ ᱢᱚᱜᱟᱣ ᱫᱚᱞᱮ ᱢᱚᱜᱟᱣᱮᱫ ᱠᱚᱣᱟ ᱥᱚᱨᱠᱟᱨ, ᱱᱚᱝᱠᱟ ᱜᱮᱠᱚ ᱮᱲᱮ ᱮᱯᱲᱮ ᱦᱚᱴᱚ ᱠᱟᱞᱮ ᱠᱟᱱᱟ, ᱞᱟᱹᱭ ᱦᱚᱴᱚ ᱠᱟᱜ ᱠᱟᱱᱛᱮ, ᱟᱫᱚ ᱚᱱᱟ ᱮᱢᱚᱜ ᱫᱚ ᱵᱟᱠᱚ ᱥᱮᱴᱮᱨᱚᱜ ᱠᱟᱱ ᱜᱮᱭᱟ᱾ ᱟᱨ ᱵᱷᱳᱴ ᱫᱚ ᱟᱞᱮ ᱴᱷᱮᱱ ᱠᱷᱚᱱ ᱫᱚᱠᱚ ᱞᱮᱵᱮᱫ ᱟᱛᱮ ᱠᱚ ᱦᱟᱛᱟᱣᱮᱫᱼᱟ᱾ ᱟᱨ ᱵᱷᱳᱴ ᱮᱢᱚᱜ ᱡᱚᱠᱷᱟᱜ ᱦᱚᱸ ᱡᱟᱞᱮ ᱠᱚᱠᱚᱭ ᱠᱟᱱᱟ ᱢᱤᱫ ᱵᱟᱨ ᱯᱩᱭᱥᱟᱹ, ᱚᱱᱟ ᱦᱚᱸ ᱵᱟᱠᱚ ᱮᱢᱟᱞᱮ ᱠᱟᱱᱟ᱾ ᱮᱢ ᱜᱮ ᱵᱟᱹᱪᱩᱜᱼᱟ, ᱚᱱᱟ ᱫᱚ ᱪᱮᱫ ᱛᱮᱞᱮ ᱪᱤᱠᱟᱹᱭᱟ ᱟᱞᱮ ᱫᱚ ᱢᱟ? ᱛᱮᱦᱮᱧ ᱟᱞᱮ ᱢᱤᱰᱤᱭᱟ ᱵᱟᱞᱟ ᱴᱷᱮᱱ ᱞᱮ ᱞᱟᱹᱭ, ᱦᱳᱭ᱾ ᱞᱟᱹᱭᱩᱜ ᱠᱟᱱᱟ, ᱞᱟᱹᱭ ᱢᱮ, ᱢᱤᱰᱤᱭᱟ ᱵᱟᱞᱟ ᱴᱷᱮᱱ ᱞᱮ ᱞᱟᱹᱭ᱾ ᱟᱞᱮ ᱱᱤᱛᱚᱜ ᱛᱮᱦᱮᱧ ᱢᱤᱰᱤᱭᱟ ᱵᱟᱞᱟ ᱵᱤᱱ ᱦᱮᱡ ᱟᱠᱟᱱ ᱠᱷᱟᱹᱛᱤᱨ ᱛᱮ ᱟᱞᱮ ᱞᱮ ᱟᱯᱷᱚᱛᱮᱜᱼᱟ, ᱱᱚᱣᱟ ᱡᱤᱱᱤᱥ ᱠᱚ ᱡᱩᱫᱤ ᱯᱮ ᱥᱮᱴᱮᱨ ᱟᱞᱮᱭᱟ, ᱛᱚᱵᱮ ᱫᱚ ᱟᱞᱮ ᱦᱚᱸᱞᱮ ᱵᱚᱸᱜᱟ ᱵᱩᱨᱩᱜ ᱦᱚᱸ ᱵᱮᱥ ᱞᱮ, ᱡᱟᱦᱮᱨ ᱜᱟᱲ ᱦᱚᱸ ᱛᱟᱦᱮᱱ ᱛᱟᱞᱮᱭᱟ᱾ ᱟᱨ ᱡᱩᱫᱤ ᱵᱟᱯᱮ ᱮᱢᱚᱜ ᱠᱷᱟᱱ, ᱟᱞᱮ ᱢᱟ ᱱᱚᱰᱮ ᱵᱷᱳᱴ ᱫᱚᱞᱮ ᱮᱢᱚᱜᱼᱟ ᱥᱮ ᱵᱟᱞᱮ ᱮᱢᱚᱜᱼᱟ ᱱᱟᱦᱟᱜ, ᱚᱱᱟ ᱫᱚ ᱱᱚᱰᱮ ᱡᱤᱱᱤᱥ ᱜᱮ ᱵᱟᱞᱮ ᱧᱮᱞ ᱞᱮᱠᱷᱟᱱ ᱪᱤᱠᱟᱹ ᱛᱮᱞᱮ ᱵᱷᱳᱴ ᱫᱚᱞᱮ ᱮᱢᱚᱜᱼᱟ? ᱜᱚᱢᱠᱮ, ᱡᱚᱦᱟᱨ ᱜᱮ᱾ ᱜᱚᱢᱠᱮ, ᱡᱚᱦᱟᱨ ᱜᱮ᱾ ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱦᱩᱭᱩᱜ ᱠᱟᱱᱟ ᱛᱷᱚᱢᱚ ᱢᱟᱨᱰᱤ᱾ ᱟᱹᱛᱩ ᱧᱩᱛᱩᱢ? ᱵᱟᱨᱚᱢᱟᱹᱲᱤᱭᱟᱹ᱾ ᱟᱫᱚ ᱜᱚᱢᱠᱮ, ᱱᱚᱣᱟ ᱦᱚᱨ ᱠᱷᱟᱨᱟᱯ ᱠᱟᱱᱟ, ᱪᱮᱫ ᱯᱮ ᱞᱟᱹᱭᱮᱫᱼᱟ? ᱱᱚᱣᱟ ᱦᱚᱨ ᱟᱞᱮ ᱠᱷᱟᱨᱟᱯ ᱮᱱᱟ, ᱱᱮᱥᱚᱜ ᱱᱚᱝᱠᱟ ᱡᱟᱨᱜᱮ ᱡᱟᱹᱯᱩᱫ ᱞᱟᱹᱭ ᱠᱮᱜᱼᱟ ᱟᱨ ᱱᱩᱲᱤ ᱵᱟᱱ ᱛᱮ ᱟᱞᱮ ᱱᱚᱜᱼᱚᱭ ᱯᱚᱞᱚ ᱫᱚ ᱵᱟᱝ ᱠᱟᱱᱟ, ᱱᱚᱣᱟ ᱫᱚ ᱥᱚᱲᱚᱠ ᱠᱟᱱ ᱛᱟᱦᱮᱸᱫ, ᱱᱚᱣᱟ ᱫᱚ ᱵᱟᱱ ᱛᱮᱜᱮ ᱨᱟᱹᱯᱩᱫ ᱟᱠᱟᱱ ᱛᱟᱞᱮᱭᱟ ᱟᱨ ᱜᱚᱴᱟ ᱥᱚᱲᱚᱠ ᱜᱮ ᱨᱟᱹᱯᱩᱫ ᱪᱟᱵᱟ ᱟᱠᱟᱱ ᱛᱟᱞᱮᱭᱟ᱾ ᱱᱚᱣᱟ ᱠᱚ ᱵᱟᱵᱚᱫ ᱛᱮ ᱱᱮᱛᱟ ᱢᱚᱱᱛᱨᱤ ᱠᱚᱯᱮ ᱞᱟᱹᱭᱟᱫ ᱠᱚ ᱛᱟᱦᱮᱸᱫ ᱥᱮ ᱵᱟᱝ? ᱫᱚ ᱞᱟᱹᱭ ᱫᱚᱞᱮ ᱞᱟᱹᱭᱟᱫ ᱠᱚ ᱛᱟᱦᱮᱸᱫ, ᱩᱱᱠᱩ ᱠᱚ ᱢᱮᱱᱮᱫᱼᱟ, ᱦᱚᱸ ᱮᱢᱟ ᱯᱮᱭᱟᱞᱮ, ᱮᱢᱟ ᱯᱮ ᱜᱮᱠᱚ ᱞᱟᱹᱭᱮᱫ, ᱫᱤᱱ ᱜᱮᱠᱚ ᱞᱟᱹᱭᱮᱫ, ᱮᱢᱚᱜ ᱜᱮ, ᱮᱢ ᱜᱮ ᱫᱚ ᱵᱟᱠᱚ ᱮᱢᱟᱞᱮ ᱠᱟᱱᱟ᱾ ᱟᱫᱚ ᱱᱚᱜᱼᱚ ᱱᱚᱝᱠᱟᱛᱮ ᱟᱞᱮ ᱨᱩᱜᱤ ᱚᱲᱟᱜ ᱠᱷᱚᱱ ᱦᱚᱸ ᱢᱟᱱᱮ ᱯᱟᱨᱠᱚᱢ ᱛᱮ ᱜᱚᱜ ᱠᱟᱛᱮᱫ ᱢᱟᱭᱞᱮ ᱢᱟᱱᱮ 3-4 ᱠᱤᱞᱳ ᱦᱚᱨ ᱤᱫᱤ ᱠᱟᱛᱮᱫ ᱞᱮ ᱨᱳᱰ ᱛᱮᱞᱮ ᱤᱫᱤᱭᱮᱫ ᱠᱚᱣᱟ ᱯᱟᱨᱠᱚᱢ ᱨᱮ ᱜᱚᱜ ᱠᱟᱛᱮᱫ᱾ ᱱᱚᱣᱟ ᱦᱚᱨ ᱢᱟᱲᱟᱝ ᱪᱮᱫ ᱞᱮᱠᱟ ᱛᱟᱦᱮᱸ ᱞᱮᱱᱟ? ᱦᱚᱨ ᱫᱚ ᱱᱚᱝᱠᱟ ᱜᱮ ᱢᱟᱲᱟᱝ ᱫᱚ ᱦᱟᱥᱟ ᱦᱚᱨ ᱛᱟᱦᱮᱸ ᱞᱮᱱ ᱛᱟᱦᱮᱸᱫ, ᱛᱟᱨᱯᱚᱨᱮ ᱦᱟᱥᱟ ᱥᱚᱲᱚᱠ ᱛᱟᱦᱮᱸ ᱠᱟᱱᱟ᱾ ᱦᱟᱥᱟ ᱥᱚᱲᱚᱠ ᱛᱟᱦᱮᱸ ᱞᱮᱱᱟ᱾ ᱛᱤᱱᱟᱹᱜ ᱥᱮᱨᱢᱟ ᱦᱩᱭᱱᱟ ᱱᱚᱣᱟ ᱠᱚ ᱯᱟᱠᱟᱭᱮᱫ ᱯᱮ ᱛᱟᱦᱮᱸᱫ? ᱱᱚᱣᱟ 2 ᱥᱮᱨᱢᱟ ᱜᱮ᱾ 2 ᱥᱮᱨᱢᱟ ᱨᱮᱜᱮ ᱱᱚᱣᱟ ᱫᱷᱟᱥᱟᱭᱮᱱᱟ? ᱫᱷᱟᱥᱟᱭᱮᱱᱟ᱾ ᱟᱨ ᱵᱷᱳᱴ ᱡᱚᱠᱷᱚᱱ ᱯᱩᱭᱥᱟᱹ ᱛᱤᱱᱟᱹᱜ ᱯᱮ ᱦᱟᱛᱟᱣ ᱞᱮᱫᱼᱟ ᱯᱮ? ᱵᱷᱳᱴ ᱡᱚᱠᱷᱚᱱ ᱯᱩᱭᱥᱟᱹ ᱫᱚ ᱟᱞᱮ ᱫᱚ ᱵᱟᱞᱮ ᱦᱟᱛᱟᱣ ᱟᱠᱟᱫᱼᱟ᱾ ᱟᱨ ᱯᱩᱭᱥᱟᱹ ᱠᱚᱫᱚ ᱵᱟᱞᱮ ᱦᱟᱛᱟᱣ ᱟᱠᱟᱫᱼᱟ᱾ ᱪᱮᱫ ᱯᱮ ᱞᱟᱹᱭᱟ, ᱟᱨ ᱱᱚᱣᱟ ᱢᱟᱱᱮ ᱵᱷᱳᱴ ᱯᱮ ᱮᱢᱟ ᱠᱚᱣᱟ ᱥᱮ ᱵᱟᱝ ᱥᱚᱨᱠᱟᱨ? ᱵᱷᱳᱴ ᱱᱤᱭᱟᱹ ᱥᱮᱨᱢᱟ, ᱱᱤᱭᱟᱹ ᱤᱞᱮᱠᱥᱚᱱ, ᱡᱩᱫᱤ ᱱᱤᱛᱚᱜ ᱱᱚᱣᱟ ᱡᱩᱫᱤ ᱦᱚᱨ ᱦᱩᱭᱩᱜ ᱛᱟᱞᱮᱭᱟ, ᱮᱱᱠᱷᱟᱱ ᱞᱮ ᱮᱢᱚᱜᱼᱟ, ᱟᱨ ᱵᱟᱝᱠᱷᱟᱱ ᱫᱚ ᱟᱞᱮ ᱫᱚ ᱟᱞᱮᱭᱟᱜ ᱵᱩᱛᱷ ᱫᱚᱞᱮ ᱵᱚᱱᱫᱟ᱾ ᱵᱷᱳᱴ ᱵᱟᱞᱮ ᱮᱢᱚᱜᱼᱟ᱾ ᱵᱷᱳᱴ ᱵᱟᱞᱮ ᱮᱢᱚᱜᱼᱟ᱾ ᱥᱚᱨᱠᱟᱨ ᱠᱚᱦᱚᱸ ᱵᱷᱳᱴ ᱵᱟᱯᱮ ᱮᱢᱟ ᱠᱚᱣᱟ? ᱦᱚᱸ᱾ ᱟᱹᱰᱤ ᱟᱹᱰᱤ ᱥᱟᱨᱦᱟᱣ ᱜᱚᱢᱠᱮ᱾ ᱦᱚᱸ᱾